ᱡᱚᱦᱟᱨ ᱜᱮ ᱡᱚᱛᱚ ᱠᱚ, ᱤᱧ ᱚᱨᱩᱱᱟ, ᱟᱯᱮ ᱠᱚᱧ ᱥᱣᱟᱜᱚᱛᱮᱫ ᱯᱮᱭᱟ ᱤᱧᱟᱹᱜ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱱᱤᱛᱚᱜ ᱫᱚ ᱟᱹᱭᱩᱵ ᱥᱮᱱᱟᱜ 6 ᱵᱟᱡᱮ ᱨᱮᱱᱟᱜ ᱴᱟᱭᱤᱢ ᱦᱩᱭᱩᱜ ᱠᱟᱱᱟ ᱟᱨ ᱱᱤᱛᱚᱜ ᱫᱚ ᱤᱧ ᱢᱚᱛᱚ ᱜᱤᱧ ᱚᱲᱟᱜ ᱨᱮ, ᱚᱠᱚᱭ ᱦᱚᱸ ᱵᱟᱹᱱᱩᱜ ᱠᱚᱣᱟ᱾ ᱡᱚᱛᱚ ᱟᱯᱱᱟ ᱟᱯᱱᱤ ᱠᱟᱢ ᱨᱮᱠᱚ ᱪᱟᱞᱟᱣ ᱠᱟᱱᱟ᱾ ᱦᱟᱥᱵᱮᱱᱰ ᱫᱚᱭ ᱪᱟᱞᱟᱣ ᱠᱟᱱᱟ ᱨᱟᱥᱚᱱ ᱟᱹᱜᱩ, ᱛᱮᱦᱮᱧ ᱫᱚ ᱥᱟᱱᱰᱮ ᱦᱚᱸ ᱥᱟᱱᱰᱮ ᱠᱟᱱᱟ ᱛᱚ, ᱟᱨ ᱚᱱᱟᱛᱮ ᱨᱟᱥᱚᱱ ᱟᱹᱜᱩᱭ ᱪᱟᱞᱟᱣ ᱠᱟᱱᱟ᱾ ᱥᱮᱛᱟᱜ ᱨᱮᱜᱮ ᱵᱤᱞ ᱫᱚᱭ ᱮᱱᱛᱮ ᱫᱚᱦᱚ ᱦᱚᱴᱚ ᱟᱠᱟᱫ ᱛᱟᱦᱮᱱᱟ ᱨᱟᱥᱚᱱ ᱨᱮᱱᱟᱜ ᱞᱤᱥᱴ ᱫᱚ᱾ ᱛᱚ ᱱᱤᱛ ᱦᱟᱹᱵᱤᱡ ᱯᱷᱳᱱ ᱵᱟᱝ ᱦᱮᱡ ᱠᱟᱱ ᱛᱟᱦᱮᱸᱜᱼᱟ, ᱛᱚ ᱢᱮᱱ ᱠᱮᱫᱟᱭ ᱠᱤ ᱪᱚᱞᱚᱧ ᱧᱮᱞ ᱟᱹᱜᱩᱭᱮᱫᱟ ᱪᱮᱫ ᱞᱟᱹᱜᱤᱫ ᱵᱟᱠᱚ ᱯᱷᱳᱱ ᱮᱫᱟ, ᱯᱮᱠ ᱠᱟᱫᱟ ᱠᱚ ᱥᱮ ᱵᱟᱝ᱾ ᱯᱷᱤᱨ ᱟᱨᱦᱚᱸ ᱜᱟᱯᱟ ᱠᱷᱚᱱ ᱫᱚ ᱣᱟᱨᱠᱤᱝ ᱰᱮ ᱥᱴᱟᱨᱴᱚᱜᱼᱟ ᱱᱟᱦᱟᱜ, ᱛᱚ ᱯᱷᱤᱨ ᱟᱨᱦᱚᱸ ᱫᱤᱠᱠᱟᱛᱚᱜᱼᱟ ᱱᱟᱦᱟᱜ, ᱢᱚᱛᱞᱚᱵ ᱵᱟᱝ ᱦᱮᱡ ᱫᱟᱲᱮᱭᱟᱜᱼᱟ ᱥᱟᱢᱟᱱ ᱠᱚ, ᱦᱤᱡᱩᱜ ᱠᱷᱟᱡ ᱥᱤᱫᱷᱟᱹ ᱧᱤᱫᱟᱹ ᱩᱛᱟᱹᱨ ᱦᱤᱡᱩᱜᱼᱟ᱾ ᱚᱱᱟ ᱤᱭᱟᱹᱛᱮ ᱛᱮᱦᱮᱧ ᱨᱮᱜᱮ ᱥᱟᱱᱟᱢ ᱨᱟᱥᱚᱱ ᱠᱚᱭ ᱟᱹᱜᱩ ᱠᱟᱜ ᱠᱟᱱᱟ᱾ ᱟᱨ ᱱᱚᱣᱟ ᱫᱚ ᱮᱴᱟᱜ ᱢᱟᱹᱦᱱᱟᱹ ᱦᱚᱸ ᱮᱴᱟᱜ ᱢᱟᱹᱦᱱᱟᱹ ᱠᱟᱱᱟ ᱥᱮ, ᱛᱚ ᱥᱟᱢᱟᱱ ᱫᱚᱞᱮ ᱟᱹᱜᱩᱭ ᱠᱷᱟᱡ ᱢᱤᱫ ᱢᱟᱹᱦᱱᱟᱹ ᱨᱮᱱᱟᱜ ᱞᱮ ᱟᱹᱜᱩᱭᱟ, ᱚᱱᱟᱜᱮ ᱡᱚᱜᱮ ᱪᱟᱞᱟᱜ 1 ᱢᱟᱹᱦᱱᱟᱹ, 1.5 ᱢᱟᱹᱦᱱᱟᱹ, ᱠᱟᱵᱷᱤ ᱠᱟᱵᱷᱤ ᱫᱚ ᱠᱚᱢ ᱫᱤᱱ ᱦᱚᱸ ᱪᱟᱞᱟᱜᱼᱟ, ᱡᱟᱦᱟᱸ ᱛᱤᱥ ᱡᱟᱫᱟ ᱯᱮᱲᱟ ᱠᱚ ᱦᱤᱡᱩᱜᱼᱟ ᱩᱱ ᱡᱚᱠᱷᱮᱡ ᱫᱚ᱾ ᱟᱨ ᱵᱟᱨᱭᱟ ᱵᱷᱟᱹᱜᱽᱱᱟᱹ ᱠᱩᱲᱤ ᱛᱟᱹᱠᱤᱱ ᱠᱤᱱ ᱛᱟᱦᱮᱱ ᱠᱟᱱᱟ, ᱠᱚᱲᱟ ᱠᱩᱲᱤ, ᱩᱱᱠᱤᱱ ᱫᱚᱠᱤᱱ ᱪᱟᱞᱟᱣ ᱠᱟᱱᱟ ᱞᱟᱛᱟᱨ ᱛᱮ ᱠᱷᱮᱞᱳᱰ ᱞᱟᱹᱜᱤᱫ᱾ ᱟᱨ ᱱᱤᱛᱚᱜ ᱫᱚ ᱥᱤᱛᱩᱝ ᱠᱚ ᱪᱟᱵᱟ ᱧᱚᱜ ᱮᱱᱟ ᱛᱚ, ᱚᱱᱟᱛᱮ ᱠᱷᱮᱞ ᱞᱟᱹᱜᱤᱫ ᱠᱤᱱ ᱪᱟᱞᱟᱣ ᱠᱟᱱᱟ᱾ ᱟᱨ ᱮᱨᱣᱮᱞᱤᱧ ᱠᱩᱲᱤ ᱛᱟᱹᱠᱤᱱ ᱫᱚ, ᱩᱱᱠᱤᱱ ᱫᱚᱠᱤᱱ ᱪᱟᱞᱟᱣ ᱠᱟᱱᱟ ᱵᱟᱡᱟᱨ ᱛᱮ, ᱥᱟᱱᱰᱮ ᱵᱟᱡᱟᱨ᱾ ᱟᱫᱚ ᱚᱠᱟ ᱥᱮᱫ ᱠᱤᱱ ᱪᱟᱞᱟᱣ ᱠᱟᱱᱟ, ᱚᱱᱟ ᱫᱚ ᱩᱱᱠᱤᱱ ᱜᱮᱠᱤᱱ ᱵᱟᱲᱟᱭᱟ᱾ ᱛᱚ ᱱᱤᱛᱚᱜ ᱫᱚ ᱤᱧ ᱢᱚᱛᱚ ᱜᱤᱭᱟᱹᱧ ᱟᱨ ᱤᱧ ᱴᱷᱮᱱ ᱱᱤᱛᱚᱜ ᱟᱭᱢᱟ ᱰᱷᱮᱨ ᱠᱟᱹᱢᱤ ᱦᱮᱱᱟᱜᱼᱟ᱾ ᱛᱷᱟᱹᱨᱤ ᱵᱟᱹᱴᱤ ᱠᱚ ᱥᱟᱯᱷᱟᱭ ᱨᱮᱱᱟᱜ ᱦᱮᱱᱟᱜᱼᱟ, ᱛᱷᱟᱹᱨᱤ ᱵᱟᱹᱴᱤ ᱠᱚ ᱵᱟᱹᱧ ᱥᱟᱯᱷᱟ ᱟᱠᱟᱫᱟ, ᱠᱤᱪᱮᱱ ᱠᱚᱦᱚᱸ ᱮᱭᱥᱮ ᱜᱮ ᱦᱮᱱᱟᱜᱼᱟ᱾ ᱛᱚ ᱚᱱᱟ ᱠᱚᱧ ᱥᱟᱯᱷᱟᱭᱟ, ᱯᱷᱤᱨ ᱟᱨᱦᱚᱸ ᱠᱤᱪᱨᱤᱡ ᱠᱚ ᱮᱭᱥᱮ ᱜᱮ ᱦᱮᱱᱟᱜᱼᱟ, ᱠᱤᱪᱨᱤᱡ ᱠᱚᱦᱚᱸ ᱚᱱᱟ ᱠᱚᱦᱚᱸ ᱟᱹᱜᱩ ᱦᱩᱭᱩᱜᱼᱟ, ᱟᱹᱜᱩ ᱠᱟᱛᱮ ᱥᱟᱢᱴᱟᱣ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜᱼᱟ, ᱠᱤᱪᱮᱱ ᱮᱭᱥᱮ ᱜᱮ ᱦᱮᱱᱟᱜᱼᱟ᱾ ᱛᱚ ᱱᱚᱣᱟ ᱠᱚ ᱡᱚᱛᱚ ᱥᱟᱯᱷᱟ ᱦᱩᱭᱩᱜᱼᱟ᱾ ᱱᱚᱜᱼᱚᱭ ᱱᱚᱛᱮ ᱦᱚᱸ ᱵᱟᱨᱛᱚᱱ ᱯᱮᱨᱮᱡ ᱠᱟᱱᱟ᱾ ᱛᱚ ᱪᱚᱞᱚ ᱛᱚᱵᱮ ᱛᱮᱦᱮᱧᱟᱜ ᱵᱞᱚᱜ ᱦᱚᱸᱵᱚᱱ ᱥᱴᱟᱨᱴ ᱞᱟᱹᱜᱤᱫ, ᱟᱨ ᱤᱧ ᱫᱚ ᱛᱷᱚᱲᱮ ᱜᱟᱱᱤᱧ ᱥᱟᱯ ᱥᱟᱯᱷᱟᱭ ᱞᱟᱹᱜᱤᱫ, ᱩᱥᱠᱮ ᱵᱟᱫ ᱯᱷᱤᱨ ᱟᱨᱦᱚᱸ ᱵᱚᱱ ᱧᱟᱯᱟᱢᱟ ᱱᱟᱦᱟᱜ᱾ ᱛᱚ ᱨᱟᱥᱚᱱ ᱠᱚᱫᱚ ᱦᱮᱡ ᱵᱟᱲᱟᱭᱮᱱᱟ ᱟᱨ ᱤᱧ ᱦᱚᱸ ᱛᱷᱟᱹᱨᱤ ᱵᱟᱹᱴᱤᱧ ᱥᱟᱯᱷᱟ ᱠᱮᱫᱟ᱾ ᱛᱷᱟᱹᱨᱤ ᱵᱟᱹᱴᱤ ᱥᱟᱯᱷᱟ ᱥᱟᱯᱷᱟ ᱛᱮ 1 ᱜᱷᱚᱱᱴᱟ ᱞᱟᱜᱟᱣ ᱟᱹᱫᱤᱧᱟ᱾ 1 ᱜᱷᱚᱱᱴᱟ ᱨᱮᱫᱚ ᱱᱚᱝᱠᱟ ᱨᱮ ᱞᱟᱜᱟᱣ ᱟᱹᱫᱤᱧᱟ ᱠᱤ ᱦᱟᱥᱵᱮᱱᱰ ᱮ ᱯᱷᱳᱱ ᱠᱮᱫᱟ ᱠᱤ ᱦᱤᱡᱩᱜ ᱢᱮ, ᱨᱟᱥᱚᱱ ᱞᱟᱝ ᱤᱫᱤᱭᱟ, ᱪᱮᱫᱟᱜ ᱡᱮ ᱛᱮᱦᱮᱧ ᱱᱤᱭᱟᱹ ᱫᱚᱢ ᱫᱚ ᱵᱚᱨᱟ ᱨᱮ ᱵᱟᱠᱚ ᱮᱢ ᱠᱟᱱ ᱛᱟᱦᱮᱱᱟ, ᱠᱟᱨᱴᱩᱱ ᱨᱮᱠᱚ ᱮᱢ ᱠᱟᱱ ᱛᱟᱦᱮᱱᱟ᱾ ᱛᱚ ᱠᱟᱨᱴᱩᱱ ᱨᱮᱫᱚ ᱢᱤᱫ ᱦᱚᱲ ᱥᱟᱵ ᱞᱟᱹᱜᱤᱫ ᱛᱟᱭᱱᱚᱢ ᱥᱮᱫ ᱡᱟᱹᱨᱩᱨᱟᱛ ᱛᱟᱦᱮᱸ ᱠᱟᱱᱟ, ᱚᱱᱟ ᱤᱭᱟᱹᱛᱮ ᱤᱧᱮ ᱦᱚᱦᱚ ᱟᱹᱫᱤᱧᱟ᱾ ᱯᱷᱤᱨ ᱩᱥᱠᱮ ᱵᱟᱫ ᱨᱟᱥᱚᱱ ᱞᱤᱧ ᱟᱹᱜᱩ ᱠᱮᱫᱟ, ᱤᱱᱟᱹ ᱠᱮ ᱵᱟᱫ ᱜᱮ ᱛᱚᱵ ᱛᱷᱟᱹᱨᱤ ᱵᱟᱹᱴᱤ ᱠᱚᱧ ᱥᱟᱯᱷᱟ ᱠᱮᱫᱟ᱾ ᱛᱚ ᱱᱚᱜᱼᱚᱭ ᱱᱚᱛᱮ ᱨᱮ ᱫᱚᱦᱚ ᱟᱠᱟᱱᱟ ᱨᱟᱥᱚᱱ, ᱱᱚᱜᱼᱚᱭ ᱱᱚᱣᱟ ᱠᱟᱨᱴᱩᱱ ᱨᱮ ᱦᱮᱱᱟᱜᱼᱟ᱾ ᱟᱨ ᱦᱤᱡᱩᱜ ᱜᱷᱟᱹᱲᱤᱡ ᱞᱤᱧ ᱟᱹᱜᱩ ᱛᱚᱨᱟ ᱠᱮᱫᱟ ᱠᱩᱞᱯᱷᱤ᱾ ᱛᱚ ᱱᱤᱛᱚᱜ ᱫᱚ ᱡᱚᱢ ᱦᱩᱭᱩᱜᱼᱟ ᱠᱩᱞᱯᱷᱤ᱾ ᱛᱚ ᱱᱚᱜᱼᱚᱭ ᱱᱚᱝᱠᱟ ᱠᱩᱞᱯᱷᱤ ᱟᱹᱜᱩ ᱠᱟᱫᱟ᱾ ᱛᱚ ᱱᱤᱛᱚᱜ ᱫᱚ ᱱᱚᱣᱟ ᱡᱚᱢ ᱦᱩᱭᱩᱜᱼᱟ, ᱤᱥᱠᱮ ᱵᱟᱫ ᱟᱜᱮ ᱥᱮᱫ ᱪᱮᱫ ᱪᱮᱠᱟ ᱦᱩᱭᱩᱜᱼᱟ ᱚᱱᱟ ᱫᱚ ᱵᱟᱫ ᱨᱮᱜᱮ ᱯᱟᱛᱟ ᱪᱟᱞᱟᱜᱼᱟ᱾ ᱛᱮᱦᱮᱧ ᱫᱚ ᱯᱟᱥᱮᱡ ᱫᱟᱠᱟ ᱩᱛᱩ ᱦᱚᱸ ᱵᱟᱝ ᱦᱩᱭᱩᱜᱼᱟ, ᱪᱮᱫᱟᱜ ᱡᱮ ᱛᱤᱠᱤᱱ ᱥᱮᱫ ᱥᱯᱮᱥᱟᱞ ᱵᱮᱱᱟᱣ ᱞᱮᱱᱟ ᱛᱚ, ᱛᱚ ᱥᱯᱮᱥᱟᱞ ᱥᱟᱨᱮᱡ ᱠᱟᱱ ᱜᱮᱭᱟ, ᱢᱚᱛᱞᱚᱵ ᱪᱤᱠᱮᱱ ᱵᱮᱱᱟᱣ ᱞᱮᱱᱟ ᱛᱚ ᱚᱱᱟ ᱥᱟᱨᱮᱡ ᱠᱟᱱ ᱜᱮᱭᱟ᱾ ᱛᱚ ᱟᱨᱦᱚᱸ ᱫᱟᱠᱟ ᱦᱚᱸ ᱯᱟᱥᱮᱡ ᱥᱟᱨᱮᱡ ᱠᱟᱱ ᱜᱮᱭᱟ, ᱟᱫᱚ ᱛᱷᱚᱲᱤ ᱜᱟᱱ ᱤᱧ ᱯᱤᱴᱷᱟᱹ ᱠᱮᱫ ᱜᱮ, ᱵᱟᱥ ᱤᱱᱟᱹᱜ ᱜᱮ ᱛᱮᱦᱮᱧ ᱫᱚ ᱠᱟᱹᱢᱤ ᱦᱮᱱᱟᱜᱼᱟ ᱫᱟᱠᱟ ᱩᱛᱩ ᱨᱮᱱᱟᱜ ᱫᱚ, ᱟᱨ ᱰᱷᱮᱨ ᱠᱟᱹᱢᱤ ᱫᱚ ᱵᱟᱹᱱᱩᱜᱼᱟ᱾ ᱵᱟᱥ ᱱᱤᱛᱚᱜ ᱫᱚ ᱱᱚᱣᱟ ᱠᱩᱞᱯᱷᱤ ᱮᱱᱡᱚᱭ ᱞᱟᱹᱜᱤᱫ᱾ ᱛᱮᱦᱮᱧ ᱫᱚ ᱦᱩᱭᱱᱟ ᱫᱚᱥᱟᱨ ᱫᱤᱱ ᱟᱨ ᱱᱤᱛᱚᱜ ᱥᱮᱛᱟᱜ 6:30 ᱵᱟᱡᱮ ᱨᱮᱱᱟᱜ ᱴᱟᱭᱤᱢ ᱦᱩᱭᱩᱜ ᱠᱟᱱᱟ᱾ ᱟᱫᱚ ᱱᱤᱛᱚᱜ ᱫᱚ, ᱛᱮᱦᱮᱧ ᱫᱚ ᱵᱟᱝ, ᱥᱠᱩᱞ ᱫᱚ ᱵᱟᱹᱧ ᱪᱟᱞᱟᱜ ᱠᱟᱱᱟ, ᱛᱮᱦᱮᱧ ᱫᱚ ᱥᱠᱩᱞ ᱫᱚᱧ ᱟᱵᱥᱮᱱᱴ ᱠᱟᱫᱟ ᱟᱨ ᱵᱟᱦᱨᱮ ᱛᱮᱞᱤᱧ ᱪᱟᱞᱟᱜ ᱠᱟᱱᱟ ᱛᱮᱦᱮᱧ ᱫᱚ ᱵᱟᱱᱟ ᱦᱚᱲ᱾ ᱟᱨ ᱚᱱᱟ ᱤᱭᱟᱹᱛᱮ ᱥᱠᱩᱞ ᱫᱚᱧ ᱟᱵᱥᱮᱱᱴ ᱠᱟᱫᱟ᱾ ᱟᱨ ᱪᱮᱫᱟᱜ ᱡᱮ ᱡᱟᱦᱟᱱᱟᱜ ᱠᱟᱹᱢᱤ ᱞᱟᱹᱜᱤᱫ ᱞᱤᱧ ᱪᱟᱞᱟᱜ ᱠᱟᱱᱟ ᱥᱮ, ᱚᱱᱟ ᱫᱚ ᱥᱠᱩᱞ ᱴᱟᱭᱤᱢ ᱨᱮᱜᱮ ᱦᱩᱭ ᱫᱟᱲᱮᱭᱟᱜᱼᱟ᱾ ᱥᱠᱩᱞᱤᱧ ᱪᱟᱞᱟᱣ ᱞᱮᱱᱠᱷᱟᱱ ᱛᱚ ᱯᱷᱤᱨ ᱚᱱᱛᱮᱱᱟᱜ ᱠᱟᱹᱢᱤ ᱜᱟᱲᱵᱟᱲ ᱠᱚᱜᱼᱟ, ᱚᱱᱟ ᱤᱭᱟᱹᱛᱮ ᱵᱟᱹᱧ ᱪᱟᱞᱟᱣ ᱞᱮᱱᱟ᱾ ᱟᱨ ᱛᱮᱦᱮᱧᱟᱜ ᱢᱳᱥᱚᱢ ᱫᱚ ᱯᱩᱨᱟᱹ ᱢᱚᱡᱽ ᱮ ᱵᱮᱱᱟᱣ ᱠᱟᱫᱟ, ᱮᱠᱫᱚᱢ ᱦᱚᱭ ᱦᱚᱸᱭ ᱦᱚᱭ ᱫᱟ ᱟᱨ ᱤᱱᱟᱹᱜ ᱡᱟᱹᱥᱛᱤ ᱵᱟᱭ ᱥᱤᱛᱩᱝ ᱠᱟᱫᱟ᱾ ᱛᱚ ᱯᱷᱤᱨ ᱪᱚᱞᱚ ᱛᱮᱦᱮᱧᱟᱜ ᱱᱟᱣᱟ ᱡᱟᱨᱱᱤ ᱵᱚᱱ ᱥᱴᱟᱨᱴ ᱞᱟᱹᱜᱤᱫ, ᱟᱨ ᱟᱯᱮ ᱧᱮᱞ ᱯᱮ ᱞᱟᱦᱟ ᱥᱮᱫ ᱚᱠᱟ ᱥᱮᱫ ᱞᱤᱧ ᱪᱟᱞᱟᱜ ᱠᱟᱱᱟ᱾ ᱱᱤᱛᱚᱜ ᱫᱚ ᱠᱷᱮᱛ ᱠᱚ ᱠᱷᱟᱹᱞᱤ ᱪᱟᱵᱟᱣ ᱠᱟᱱᱟ, ᱵᱟᱲᱜᱮ ᱠᱚ ᱠᱷᱟᱹᱞᱤ ᱪᱟᱵᱟᱣ ᱠᱟᱱᱟ, ᱠᱷᱮᱛ ᱫᱚ ᱵᱟᱝ᱾ ᱟᱨ ᱡᱚᱛᱚ ᱡᱚᱱᱰᱨᱟ ᱠᱚᱠᱚ ᱨᱚᱦᱚᱭ ᱠᱟᱜ ᱛᱟᱦᱮᱸ, ᱚᱱᱟ ᱠᱚᱠᱚ ᱢᱟᱜ ᱪᱟᱵᱟ ᱠᱮᱫᱟ᱾ ᱱᱤᱛᱚᱜ ᱫᱚ ᱟᱨᱦᱚᱸ ᱱᱟᱦᱟᱜ ᱮᱴᱟᱜᱟᱜ ᱪᱤᱡᱽ ᱠᱚ ᱞᱟᱜᱟᱣᱟ᱾ 2-3 ᱫᱤᱱ ᱵᱟᱫ ᱱᱚᱣᱟ ᱠᱚ ᱥᱤᱭᱟ, ᱤᱥᱠᱮ ᱵᱟᱫ ᱟᱨᱦᱚᱸ ᱡᱟᱦᱟᱱᱟᱜ ᱱᱟᱦᱟᱜ ᱠᱚ ᱞᱟᱜᱟᱣᱟ᱾ ᱟᱨ ᱱᱚᱜᱼᱚᱭ ᱱᱚᱰᱮ ᱫᱚ ᱢᱮᱱᱟᱜᱼᱟ ᱤᱴᱟᱹ ᱵᱷᱟᱴᱟ᱾ ᱱᱚᱣᱟ ᱦᱚᱸ ᱵᱚᱱᱫ ᱜᱮᱭᱟ, ᱱᱚᱣᱟ ᱨᱮᱦᱚᱸ ᱵᱟᱝ ᱠᱟᱹᱢᱤ ᱪᱟᱞᱟᱜ ᱠᱟᱱᱟ᱾ ᱟᱨ ᱱᱤᱛᱚᱜ ᱫᱚ ᱯᱷᱳᱨ ᱞᱮᱱ ᱨᱮᱞᱤᱧ ᱥᱮᱴᱮᱨ ᱮᱱᱟ, ᱯᱷᱳᱨ ᱞᱮᱱ ᱛᱮᱞᱤᱧ ᱪᱟᱞᱟᱜ ᱠᱟᱱᱟ᱾ ᱚᱱᱟ ᱱᱚᱛᱮ ᱢᱟ ᱯᱩᱨᱟᱹ ᱮᱠᱫᱚᱢ ᱟᱛᱳ ᱨᱮᱱᱟᱜ ᱯᱷᱤᱞ ᱦᱤᱡᱩᱜ ᱠᱟᱱᱟ, ᱟᱛᱳ ᱠᱟᱱ ᱜᱮᱭᱟ᱾ ᱟᱨ ᱱᱚᱜᱼᱚᱭ ᱱᱚᱣᱟ ᱠᱚᱨᱮ ᱫᱚ ᱥᱠᱩᱞ ᱠᱚ ᱦᱮᱱᱟᱜᱼᱟ, ᱥᱠᱩᱞ ᱦᱚᱸ ᱵᱚᱱᱫ ᱜᱮᱭᱟ᱾ ᱥᱩᱥ ᱥᱩᱥ ᱯᱟᱨᱚᱢ᱾ 3-4 ᱜᱷᱚᱱᱴᱟ ᱨᱮᱱᱟᱜ ᱢᱮᱦᱱᱚᱛ ᱠᱮ ᱵᱟᱫ ᱛᱤᱭᱳᱜ ᱠᱮᱫᱟᱞᱤᱧ ᱱᱚᱰᱮ᱾ ᱟᱨ ᱠᱚᱞᱮᱡᱽ ᱨᱮᱞᱤᱧ ᱦᱮᱡ ᱠᱟᱱᱟ, ᱠᱚᱞᱮᱡᱽ ᱫᱚ ᱵᱟᱝ, ᱥᱠᱩᱞ ᱠᱟᱱᱟ᱾ ᱟᱨ ᱱᱚᱜᱼᱚᱭ ᱱᱚᱛᱮ ᱦᱮᱱᱟᱜᱼᱟ ᱥᱠᱩᱞ᱾ ᱟᱫᱚ ᱠᱟᱹᱢᱤ ᱱᱟᱦᱟᱜ ᱦᱩᱭᱩᱜ ᱠᱟᱱᱟ ᱥᱮ ᱵᱟᱝ? ᱵᱟᱝ ᱦᱩᱭᱩᱜᱼᱟ᱾ ᱪᱮᱫ ᱞᱟᱹᱜᱤᱫ? ᱵᱟᱹᱱᱩᱜ ᱠᱚᱜᱮᱭᱟ᱾ ᱡᱚᱛᱚ ᱤᱞᱮᱠᱥᱚᱱ ᱰᱤᱭᱩᱴᱤ ᱨᱮᱠᱚ ᱥᱮᱱ ᱠᱟᱱᱟ᱾ ᱱᱚᱣᱟ ᱛᱚᱵᱤᱭᱚᱛ ᱠᱷᱟᱨᱟᱯ ᱠᱟᱱ ᱛᱟᱭᱟ᱾ ᱢᱮᱱ ᱠᱟᱫᱟ ᱱᱤᱡᱮᱨ ᱡᱮᱨᱚᱠᱥ ᱨᱮ ᱤᱭᱟᱹ ᱠᱟᱛᱮ ᱯᱤᱪᱷᱮ ᱠᱚᱱᱴᱟᱠᱴ ᱱᱟᱢᱵᱟᱨ ᱚᱞ ᱢᱮ᱾ ᱦᱮᱸ᱾ ᱩᱱᱠᱩ ᱦᱟᱸᱜ ᱩᱱᱤ ᱨᱮ ᱫᱩᱣᱟᱨᱟ, ᱦᱮᱸ᱾ ᱫᱩᱣᱟᱨᱟ᱾ ᱦᱮᱸ᱾ ᱦᱩᱭᱱᱟ᱾ ᱞᱳᱠᱢᱟᱱ ᱛᱤᱞᱚᱠ᱾ ᱯᱨᱚᱫᱷᱟᱱ ᱚᱫᱷᱭᱟᱯᱚᱠ ᱠᱚ ᱵᱤᱥᱚᱭ, ᱦᱮᱸ, ᱥᱩᱫᱷᱟᱨ ᱦᱮᱛᱩ ᱫᱩᱣᱟᱨᱟ ᱞᱳᱠᱢᱟᱱ ᱛᱤᱞᱚᱠ᱾ ᱟᱫᱚ ᱮᱠᱥᱴᱨᱟ ᱯᱮᱯᱟᱨ ᱮᱢ ᱵᱮᱱᱟᱣ ᱟᱹᱜᱩ ᱠᱟᱜᱼᱟ? ᱱᱤᱭᱟᱹ ᱨᱮᱜᱮ ᱚᱱᱠᱟ ᱦᱚᱪᱚ᱾ ᱦᱮᱸ, ᱪᱮᱫ ᱞᱮᱠᱟᱧ ᱚᱱᱠᱟ ᱦᱚᱪᱚᱭᱟ? ᱛᱚ ᱟᱹᱰᱤ ᱫᱤᱠᱠᱟᱛ ᱜᱮᱭᱟ ᱮᱠᱫᱚᱢ᱾ ᱡᱟᱦᱟᱱᱟᱜ ᱜᱟᱲᱵᱟᱲ ᱦᱩᱭᱩᱜ ᱠᱷᱟᱱ ᱫᱚ᱾ ᱛᱚ ᱮᱠ ᱛᱚ ᱤᱱᱟᱹᱜ ᱥᱟᱺᱜᱤᱧ ᱦᱮᱡ ᱠᱟᱛᱮ ᱠᱟᱢ ᱵᱟᱝ ᱦᱩᱭᱩᱜᱼᱟ, ᱛᱚ ᱱᱚᱣᱟ ᱫᱚ ᱟᱹᱰᱤ ᱫᱩᱠ ᱠᱤ ᱵᱟᱛ ᱦᱩᱭᱩᱜ ᱠᱟᱱᱟ᱾ ᱠᱳᱭ ᱵᱟᱛ ᱵᱟᱝ, ᱱᱚᱣᱟ ᱩᱞ ᱫᱟᱨᱮ ᱞᱟᱛᱟᱨ ᱨᱮ ᱫᱩᱲᱩᱵ ᱠᱟᱛᱮ ᱛᱷᱚᱲᱮ ᱜᱟᱱ ᱦᱟᱣᱟ ᱞᱤᱧ ᱡᱚᱢ ᱞᱟᱹᱜᱤᱫ᱾ ᱤᱥᱠᱮ ᱵᱟᱫ ᱴᱷᱟᱱᱰᱟ ᱫᱤᱢᱟᱜᱽ ᱛᱮ ᱥᱚᱪᱟᱣ ᱦᱩᱭᱩᱜᱼᱟ ᱪᱮᱫ ᱪᱮᱠᱟ ᱦᱩᱭᱩᱜᱼᱟ ᱪᱮᱫ ᱵᱟᱝ᱾ ᱟᱨ ᱱᱚᱣᱟ ᱟᱥᱯᱟᱥ ᱨᱮ ᱵᱟᱝ ᱚᱠᱟ ᱨᱮᱦᱚᱸ ᱫᱚᱠᱟᱱ ᱠᱚ ᱵᱟᱹᱱᱩᱜᱼᱟ ᱡᱮ ᱵᱚᱞᱮ ᱯᱮᱯᱟᱨ ᱮᱢ ᱦᱟᱛᱟᱣ ᱫᱟᱲᱮᱭᱟᱜ ᱥᱮᱢ ᱡᱮᱨᱚᱠᱥ ᱫᱟᱲᱮᱭᱟᱜ ᱚᱱᱠᱟᱱᱟᱜ᱾ ᱛᱚ ᱱᱤᱛᱚᱜ ᱦᱟᱸᱰᱮ ᱪᱚᱠ ᱴᱷᱮᱡ ᱜᱮ ᱪᱟᱞᱟᱜ ᱦᱩᱭᱩᱜᱼᱟ, ᱧᱮᱞ ᱦᱩᱭᱩᱜᱼᱟ ᱚᱸᱰᱮ ᱧᱟᱢᱚᱜ ᱠᱟᱱᱟ ᱥᱮ ᱵᱟᱝ᱾ ᱵᱟᱝᱠᱷᱟᱱ ᱫᱚ ᱯᱷᱤᱨ ᱟᱨᱦᱚᱸ ᱟᱨ ᱢᱤᱫ ᱫᱤᱱ ᱚᱱᱠᱟ ᱜᱮ ᱵᱷᱩᱞᱮ ᱵᱷᱟᱴᱠᱮ ᱦᱤᱡᱩᱜ ᱦᱩᱭᱩᱜᱼᱟ᱾ ᱥᱚᱨᱠᱟᱨᱤ ᱥᱠᱩᱞ ᱦᱤᱥᱟᱹᱵ ᱛᱮ ᱥᱠᱩᱞ ᱫᱚ ᱟᱹᱰᱤ ᱢᱚᱡᱽ ᱜᱮᱭᱟ᱾ ᱟᱨ ᱱᱤᱛᱚᱜ ᱫᱚ ᱪᱷᱩᱴᱤ ᱜᱮᱭᱟ ᱛᱚ, ᱟᱨ ᱣᱮᱥᱮ ᱵᱷᱤ ᱚᱸᱰᱮ ᱵᱤᱦᱟᱨ ᱨᱮᱫᱚ ᱵᱟᱝ, 10:30 ᱵᱟᱡᱮ ᱠᱮ ᱵᱟᱫ ᱡᱚᱛᱚ ᱥᱠᱩᱞ ᱠᱚ ᱪᱷᱩᱴᱤ ᱩᱛᱟᱹᱨ ᱫᱟ᱾ ᱟᱨ ᱥᱚᱨᱠᱟᱨᱤ ᱥᱠᱩᱞ ᱫᱚ 10:30, ᱱᱤᱛᱚᱜ ᱫᱚ ᱪᱷᱩᱴᱤ ᱜᱮᱭᱟ, ᱪᱮᱫᱟᱜ ᱡᱮ ᱤᱞᱮᱠᱥᱚᱱ ᱦᱩᱭᱩᱜ ᱠᱟᱱᱟ ᱛᱚ, ᱟᱫᱚ ᱡᱚᱛᱚ ᱴᱤᱪᱟᱨ ᱢᱟᱥᱴᱟᱨ ᱠᱚ ᱤᱞᱮᱠᱥᱚᱱ ᱰᱤᱭᱩᱴᱤ ᱨᱮᱠᱚ ᱪᱟᱞᱟᱣ ᱠᱟᱱᱟ, ᱚᱱᱟ ᱤᱭᱟᱹᱛᱮ ᱥᱠᱩᱞ ᱠᱚᱫᱚ ᱪᱷᱩᱴᱤ ᱜᱮᱭᱟ᱾ ᱠᱷᱟᱹᱞᱤ ᱱᱤᱛᱚᱜ ᱫᱚ ᱫᱟᱠᱥ ᱠᱞᱟᱥ ᱪᱟᱞᱟᱜ ᱠᱟᱱᱟ, ᱢᱚᱛᱞᱚᱵ 10th class ᱨᱮᱱᱟᱜ ᱠᱞᱟᱥ ᱪᱟᱞᱟᱜ ᱠᱟᱱᱟ, ᱛᱚ ᱩᱱᱠᱩ ᱫᱚ 10:30 ᱵᱟᱡᱮ ᱛᱮᱠᱚ ᱪᱷᱩᱴᱤᱜᱼᱟ᱾ ᱡᱟᱦᱟᱸᱭ ᱯᱨᱤᱱᱥᱤᱯᱟᱞ ᱠᱟᱱᱟᱭ ᱛᱚ, ᱛᱚ ᱩᱱᱤ ᱫᱚ ᱱᱤᱛᱚᱜ ᱛᱟᱵᱤᱭᱚᱛ ᱠᱷᱟᱨᱟᱯ ᱜᱮᱛᱟᱭᱟ, ᱚᱱᱟᱛᱮ ᱮᱵᱥᱮᱱᱴ ᱠᱟᱫᱟᱭ, ᱵᱟᱭ ᱦᱮᱡ ᱠᱟᱱᱟ᱾ ᱛᱚ ᱩᱱᱤ ᱨᱮᱱ ᱮᱥᱤᱥᱴᱮᱱᱴ ᱦᱮᱱᱟᱭᱟ᱾ ᱛᱚ ᱩᱱᱤ ᱢᱮᱱ ᱠᱮᱫᱟ, "ᱯᱮᱯᱟᱨ ᱡᱚᱢᱟ ᱦᱚᱴᱚ ᱠᱟᱜ ᱯᱮ, ᱤᱥᱠᱮ ᱵᱟᱫ ᱚᱱᱟᱨᱮ ᱢᱳᱵᱟᱭᱤᱞ ᱱᱚᱢᱵᱚᱨ ᱚᱞ ᱠᱟᱛᱮ ᱫᱚᱦᱚ ᱠᱟᱜ ᱵᱮᱱ, ᱛᱚ ᱤᱥᱠᱮ ᱵᱟᱫ ᱱᱟᱦᱟᱜ ᱠᱟᱹᱢᱤ ᱦᱩᱭᱩᱜ ᱠᱷᱟᱡ ᱯᱷᱳᱱ ᱠᱟᱛᱮ ᱱᱟᱦᱟᱜ ᱦᱚᱦᱚ ᱟᱯᱮᱭᱟ" ᱢᱮᱱ ᱠᱟᱛᱮ᱾ ᱛᱚ ᱱᱤᱛᱚᱜ ᱯᱮᱯᱟᱨ ᱡᱚᱢᱟᱭ ᱪᱟᱞᱟᱣ ᱠᱟᱱᱟ ᱦᱟᱥᱵᱮᱱᱰ, ᱛᱤᱱᱟᱹᱜ ᱜᱷᱟᱹᱲᱤᱡ ᱵᱟᱫ ᱱᱟᱦᱟᱜ ᱮ ᱦᱤᱡᱩᱜ ᱠᱟᱱᱟ᱾ ᱚᱱᱟᱨᱮ ᱮᱯᱞᱤᱠᱮᱥᱚᱱ ᱠᱚ ᱪᱮᱫ ᱠᱚᱪᱚᱝ ᱚᱞ ᱦᱩᱭᱩᱜ ᱠᱟᱱᱟ, ᱛᱚ ᱥᱟᱱᱟᱢᱟᱜ ᱨᱮᱰᱤ ᱠᱟᱛᱮ ᱦᱮᱡ ᱠᱟᱱ ᱛᱟᱦᱮᱱ ᱜᱮᱭᱟ᱾ ᱟᱫᱚ ᱯᱷᱤᱨ ᱵᱷᱤ ᱮᱱ ᱨᱮᱦᱚᱸ ᱪᱮᱫ ᱠᱚᱪᱚᱝ ᱜᱟᱲᱵᱟᱲ ᱦᱩᱭᱩᱜ ᱜᱮᱭᱟ ᱛᱚ ᱛᱷᱚᱲᱟ ᱛᱷᱚᱲᱟ, ᱛᱚ ᱚᱱᱟ ᱤᱭᱟᱹᱛᱮ ᱵᱚᱞᱮ ᱱᱤᱛᱚᱜ ᱮ ᱥᱮᱱ ᱟᱠᱟᱱᱟ ᱥᱩᱫᱷᱟᱨ ᱠᱟᱛᱮ, ᱥᱩᱫᱷᱟᱨ ᱠᱮᱫᱟᱞᱤᱧ, ᱩᱥᱠᱮ ᱵᱟᱫ ᱮ ᱥᱮᱱ ᱟᱠᱟᱱᱟ᱾ ᱟᱫᱚ ᱱᱟᱦᱟᱜ ᱪᱮᱫ ᱦᱟᱸᱜ ᱮ ᱢᱮᱛᱟᱭ ᱠᱟᱱᱟ᱾ ᱛᱚ ᱴᱤᱪᱟᱨ ᱠᱚᱣᱟᱜ ᱠᱚᱱᱯᱷᱟᱨᱮᱱᱥ ᱢᱤᱴᱤᱝ ᱪᱟᱞᱟᱜ ᱠᱟᱱᱟ, ᱟᱨ ᱱᱚᱣᱟ ᱢᱤᱴᱤᱝ ᱚᱠᱚᱭ ᱵᱟᱲᱟᱭ ᱛᱤᱱᱟᱹᱜ ᱵᱟᱡᱮ ᱦᱟᱹᱵᱤᱡ ᱪᱟᱞᱟᱜᱼᱟ᱾ ᱛᱚ ᱱᱚᱣᱟ ᱠᱚ ᱠᱟᱹᱢᱤ ᱞᱟᱹᱜᱤᱫ ᱵᱟᱝ ᱟᱹᱰᱤ ᱟᱭᱢᱟ ᱯᱮᱥᱮᱱᱥ ᱡᱟᱹᱨᱩᱲᱟ, ᱡᱚ ᱠᱤ ᱤᱧ ᱴᱷᱮᱱ ᱫᱚ ᱵᱟᱹᱱᱩᱜ ᱜᱮᱭᱟ᱾ ᱮᱠᱫᱚᱢ ᱤᱧ ᱟᱥᱠᱮᱛ ᱪᱟᱵᱟᱭᱮᱱᱟ᱾ ᱮᱠ ᱛᱚ ᱦᱤᱡᱩᱜ ᱦᱤᱡᱩᱜ ᱛᱮ ᱤᱱᱟᱹᱜ ᱜᱷᱟᱹᱲᱤᱡ ᱞᱟᱜᱟᱣᱱᱟ, ᱟᱨ ᱱᱤᱛᱚᱜ ᱦᱩᱭᱱᱟ ᱠᱟᱹᱢᱤ? ᱟᱣ, ᱦᱩᱭᱱᱟ ᱠᱟᱹᱢᱤ᱾ ᱤᱧᱤᱧ ᱢᱮᱱᱮᱫ ᱛᱟᱦᱮᱸᱫ ᱟᱨᱦᱚᱸ ᱴᱟᱭᱤᱢ ᱞᱟᱜᱟᱜᱼᱟ᱾ ᱴᱟᱭᱤᱢ ᱢᱟ ᱞᱟᱜᱟᱜ ᱜᱮᱭᱟ᱾ ᱟᱨ ᱱᱤᱛᱚᱜ ᱢᱩᱞ ᱯᱨᱚᱢᱟᱱ ᱯᱚᱛᱨᱚ ᱨᱮᱦᱚᱸ ᱧᱩᱛᱩᱢ ᱜᱟᱞᱟᱛ ᱜᱮᱭᱟ, ᱛᱚ ᱚᱱᱟ ᱞᱟᱹᱜᱤᱫ ᱮᱴᱟᱜ ᱮᱯᱞᱤᱠᱮᱥᱚᱱ ᱚᱞ ᱠᱟᱛᱮ ᱡᱚᱢᱟ ᱦᱩᱭᱩᱜᱼᱟ ᱟᱨ ᱚᱱᱟ ᱯᱷᱚᱨᱣᱟᱨᱰᱤᱝ ᱦᱩᱭᱩᱜᱼᱟ᱾ ᱛᱚ ᱦᱟᱥᱵᱮᱱᱰ ᱮ ᱪᱟᱞᱟᱣ ᱠᱟᱱᱟ ᱱᱤᱛᱚᱜ ᱫᱚ ᱢᱩᱞ ᱯᱨᱚᱢᱟᱱ ᱯᱚᱛᱨᱚ ᱨᱮᱱᱟᱜ ᱡᱮᱨᱚᱠᱥ ᱟᱹᱜᱩᱭ ᱞᱟᱹᱜᱤᱫ, ᱟᱨ ᱡᱮᱨᱚᱠᱥ ᱮᱯᱞᱤᱠᱮᱥᱚᱱ ᱥᱟᱶᱛᱮ ᱮᱴᱮᱪ ᱦᱩᱭᱩᱜ ᱠᱟᱱᱟ ᱚᱱᱟᱛᱮ᱾ ᱛᱚ ᱧᱮᱞ ᱢᱮ ᱛᱤᱱᱟᱹᱜ ᱜᱷᱟᱹᱲᱤᱡ ᱵᱟᱫ ᱱᱟᱦᱟᱜ ᱮ ᱦᱤᱡᱩᱜᱼᱟ᱾ ᱮᱥᱮ ᱠᱟᱢ ᱢᱟ ᱦᱩᱭᱮᱱ ᱛᱟᱭᱟ, ᱢᱚᱛᱞᱚᱵ ᱯᱷᱟᱥᱴ ᱣᱟᱞᱟ ᱠᱟᱢ, ᱡᱟᱦᱟᱸ ᱢᱩᱞ ᱯᱨᱚᱢᱟᱱ ᱯᱚᱛᱨᱚ ᱢᱟᱠᱚ ᱮᱢᱟᱫᱮ, ᱢᱮᱱᱠᱷᱟᱱ ᱧᱩᱛᱩᱢ ᱜᱟᱞᱟᱛ ᱜᱮ ᱠᱷᱟᱡ ᱚᱱᱟ ᱤᱫᱤ ᱠᱟᱛᱮ ᱦᱚᱸ ᱪᱮᱫ ᱯᱷᱟᱭᱫᱟ? ᱟᱨ ᱡᱟᱵ ᱦᱮᱡ ᱠᱟᱱ ᱠᱷᱟᱡ ᱫᱚ ᱡᱚᱛᱚᱣᱟᱜ ᱠᱟᱹᱢᱤ ᱠᱟᱛᱮ ᱜᱮ ᱥᱮᱱᱚᱜ ᱡᱟᱹᱨᱩᱲ᱾ ᱛᱚ ᱚᱱᱟ ᱨᱮᱜᱮ ᱯᱷᱟᱭᱫᱟ ᱦᱮᱱᱟᱜᱼᱟ, ᱪᱮᱫᱟᱜ ᱡᱮ ᱥᱠᱩᱞ ᱟᱹᱰᱤ ᱟᱭᱢᱟ ᱥᱟᱺᱜᱤᱧ ᱜᱮ ᱦᱮᱱᱟᱜᱼᱟ ᱥᱮ, ᱛᱚ ᱵᱟᱨ ᱵᱟᱨ ᱦᱤᱡᱩᱜ ᱵᱟᱝ ᱴᱷᱤᱠᱟ᱾ ᱯᱷᱟᱭᱱᱟᱞᱤ ᱡᱚᱛᱚ ᱠᱟᱹᱢᱤ ᱥᱟᱹᱛ ᱮᱱᱟ ᱱᱤᱛᱚᱜ ᱫᱚ, ᱟᱨ ᱱᱤᱛᱚᱜ ᱫᱚᱞᱤᱧ ᱪᱟᱞᱟᱜ ᱠᱟᱱᱟ ᱠᱚᱞᱮᱡᱽ ᱠᱷᱚᱡ᱾ ᱟᱨ ᱟᱹᱰᱤ ᱟᱭᱢᱟ ᱴᱟᱭᱤᱢ ᱦᱩᱭᱱᱟ, 12:30 ᱜᱟᱱ ᱵᱟᱡᱮᱭᱮᱱᱟ, 6 ᱵᱟᱡᱮ ᱨᱮᱜᱮ ᱞᱤᱧ ᱩᱰᱩᱠ ᱠᱟᱱ ᱛᱟᱦᱮᱱᱟ᱾ ᱛᱚ ᱠᱟᱹᱢᱤ ᱦᱩᱭ ᱞᱮᱱᱠᱷᱟᱱ ᱫᱚ ᱨᱮᱸᱜᱮᱡ ᱠᱚ ᱡᱟᱹᱥᱛᱤ ᱜᱮ ᱵᱩᱡᱷᱟᱹᱜᱼᱟ, ᱛᱚ ᱨᱮᱸᱜᱮᱡ ᱵᱟᱲᱟ ᱠᱟᱱᱟ, ᱫᱟᱜ ᱠᱚᱦᱚᱸ ᱛᱮᱛᱟᱝ ᱠᱟᱱᱟ᱾ ᱩᱰᱩᱠ ᱠᱟᱱ ᱠᱷᱚᱡ ᱢᱤᱫ ᱠᱟᱹᱴᱤᱡ ᱦᱚᱸ ᱪᱮᱫ ᱦᱚᱸ ᱵᱟᱹᱞᱤᱧ ᱡᱚᱢ ᱠᱟᱫᱟ, ᱫᱟᱜ ᱦᱚᱸ ᱵᱟᱹᱞᱤᱧ ᱧᱩ ᱠᱟᱫᱟ᱾ ᱛᱚ ᱱᱤᱛᱚᱜ ᱫᱚ ᱪᱟᱞᱟᱜ ᱦᱩᱭᱩᱜᱼᱟ, ᱱᱟᱥᱛᱟ ᱦᱩᱭᱩᱜᱼᱟ, ᱫᱟᱠᱟ ᱠᱚ ᱡᱚᱢ ᱵᱟᱲᱟ ᱦᱩᱭᱩᱜᱼᱟ, ᱫᱟᱜ ᱠᱚ ᱯᱩᱨᱟᱹ ᱞᱟᱡ ᱯᱮᱨᱮᱡ ᱧᱩ ᱦᱩᱭᱩᱜᱼᱟ, ᱩᱥᱠᱮ ᱵᱟᱫ ᱚᱲᱟᱜ ᱥᱮᱫ ᱢᱚᱦᱰᱟᱜ ᱦᱩᱭᱩᱜᱼᱟ᱾ ᱯᱷᱤᱨ ᱟᱨᱦᱚᱸ 3-4 ᱜᱷᱚᱱᱴᱟ ᱚᱱᱠᱟ ᱜᱮ ᱡᱷᱮᱞᱟᱣ ᱞᱤᱧ᱾ ᱛᱚ ᱴᱷᱤᱠ ᱜᱮᱭᱟ, ᱵᱟᱭ, ᱪᱟᱞᱟᱜ ᱠᱟᱱᱟᱞᱤᱧ ᱚᱲᱟᱜ ᱛᱮ᱾